ᱫᱮᱞᱟ ᱵᱚᱱ ᱡᱩᱢᱤᱫᱚᱜᱼᱟ, ᱦᱟᱥᱟ ᱵᱷᱟᱥᱟ ᱵᱚ ᱵᱟᱧᱪᱟᱣᱟ, ᱵᱟᱹᱲᱤᱡᱟᱜ ᱠᱚᱵᱚ ᱵᱟᱹᱜᱤᱭᱟ, ᱱᱚᱣᱟ ᱵᱟᱠᱚ ᱨᱚᱲ ᱞᱟᱜᱼᱟ᱾ ᱨᱚᱜᱷᱩᱱᱟᱛᱷ ᱢᱩᱨᱢᱩ ᱦᱚᱸ ᱵᱟᱭ ᱨᱚᱲ ᱞᱟᱜᱼᱟ, ᱥᱤᱵᱩ ᱥᱚᱨᱮᱱ ᱦᱚᱸ ᱵᱟᱭ ᱨᱚᱲ ᱠᱮᱜᱼᱟ᱾ ᱛᱚ, 1 ᱱᱚᱢᱵᱚᱨ ᱯᱚᱭᱮᱱᱴ ᱫᱩᱧ ᱞᱟᱹᱭᱟᱫ ᱯᱮᱭᱟ ᱡᱮ ᱤᱧ ᱡᱩᱫᱤ ᱡᱤᱣᱤᱫ ᱵᱚᱸᱜᱟ ᱠᱟᱹᱱᱟᱹᱧ, ᱟᱯᱮ ᱦᱚᱸ ᱡᱤᱣᱤᱫ ᱵᱚᱸᱜᱟ ᱠᱟᱱᱟ ᱯᱮ᱾ ᱟᱨ ᱟᱵᱚ ᱜᱮ ᱟᱵᱚᱣᱟᱜ ᱥᱚᱢᱟᱡᱽ ᱵᱚ ᱵᱟᱧᱪᱟᱣᱟ᱾ ᱟᱵᱚ ᱛᱟᱞᱟᱨᱮ ᱟᱹᱰᱤᱜᱟᱱ ᱵᱚᱸᱜᱟ ᱵᱩᱨᱩ ᱢᱮᱱᱟᱜ ᱠᱚᱣᱟ, ᱱᱤᱛ ᱦᱟᱹᱵᱤᱡ ᱵᱟᱠᱚ ᱡᱩᱢᱤᱫ ᱫᱟᱲᱮᱭᱟᱫ ᱵᱚᱣᱟ᱾ ᱟᱫᱚ ᱟᱵᱚ ᱡᱤᱣᱤᱫ ᱵᱚᱸᱜᱟ ᱠᱚᱜᱮ ᱟᱵᱚᱣᱟᱜ ᱥᱚᱢᱟᱡᱽ ᱵᱚ ᱡᱤᱣᱤᱫᱟ, ᱱᱚᱣᱟ ᱠᱟᱛᱷᱟ ᱟᱯᱮ ᱵᱩᱡᱷᱟᱹᱣ ᱯᱮ᱾ ᱡᱮᱭᱥᱮ ᱥᱤᱠᱷ ᱫᱷᱚᱨᱚᱢ ᱨᱮᱫᱚ ᱟᱠᱚᱨᱮᱱ ᱜᱩᱨᱩ ᱠᱚᱜᱮ ᱵᱚᱸᱜᱟ ᱠᱚ ᱵᱮᱱᱟᱣ ᱠᱮᱫ ᱠᱚᱣᱟ᱾ ᱟᱨ ᱟᱠᱚᱨᱮᱱ ᱜᱩᱨᱩ ᱪᱮ ᱢᱟᱦᱟᱯᱩᱨᱩᱥ ᱡᱟᱦᱟᱸ ᱠᱚ ᱨᱚᱲ ᱞᱟᱜᱼᱟ, ᱚᱱᱟ ᱠᱤᱛᱟᱹᱵ ᱠᱚᱜᱮ ᱟᱠᱚᱣᱟᱜ ᱫᱷᱚᱨᱚᱢ ᱜᱨᱚᱱᱛᱷ ᱵᱮᱱᱟᱣ ᱮᱱᱟ᱾ ᱟᱫᱚ ᱡᱮᱛᱮ ᱫᱷᱚᱨᱚᱢ ᱜᱮ ᱩᱱᱠᱩ ᱴᱷᱮᱱ ᱫᱚ ᱢᱤᱫᱴᱟᱝ ᱢᱟᱨᱜᱚᱫᱚᱨᱥᱚᱱ ᱠᱤᱛᱟᱹᱵ ᱢᱮᱱᱟᱜᱼᱟ᱾ ᱜᱤᱛᱟ, ᱨᱟᱢᱟᱭᱚᱱ, ᱢᱟᱦᱟᱵᱷᱟᱨᱚᱛ, ᱵᱟᱭᱵᱮᱞ, ᱠᱩᱨᱟᱱ᱾ ᱟᱵᱚᱣᱟᱜ ᱪᱮᱫ ᱦᱚᱸ ᱵᱟᱹᱱᱩᱜᱼᱟ᱾ ᱠᱟᱨᱚᱱ ᱟᱵᱚᱣᱟᱜ ᱫᱚ ᱢᱮᱱ ᱜᱟᱱᱚᱜᱼᱟ ᱞᱟᱢᱴᱟ ᱫᱷᱚᱨᱚᱢ᱾ ᱵᱚᱸᱜᱟ ᱦᱚᱸ ᱥᱚᱠᱛᱚ ᱯᱟᱞᱮ ᱦᱟᱺᱰᱤ ᱠᱚ ᱧᱩᱭᱟ, ᱵᱚᱸᱜᱟ ᱠᱚᱦᱚᱸ ᱟᱨ ᱵᱚᱸᱜᱟ ᱴᱷᱮᱱ ᱥᱮᱴᱮᱨᱚᱜ ᱠᱚᱦᱚᱸ ᱡᱮᱛᱮ ᱵᱩᱞ ᱢᱟᱛᱟᱞ ᱟᱵᱚ ᱢᱮᱱᱟᱜ ᱵᱚᱣᱟ᱾ ᱟᱫᱚ ᱱᱤᱛ ᱫᱚ ᱟᱵᱚ ᱵᱚ ᱜᱟᱞᱢᱟᱨᱟᱣ ᱠᱮᱜᱼᱟ ᱥᱚᱢᱟᱡᱽ ᱵᱟᱧᱪᱟᱣ ᱛᱮ ᱦᱩᱭᱩᱜᱼᱟ, ᱤᱱᱟᱹᱠᱷᱟᱱ ᱮᱡᱮᱱᱰᱟ ᱵᱩᱡᱷᱟᱹᱣ ᱦᱩᱭᱩᱜᱼᱟ, ᱡᱩᱢᱤᱫ ᱫᱟᱲᱮ ᱵᱮᱱᱟᱣ ᱦᱩᱭᱩᱜᱼᱟ ᱟᱨ ᱥᱚᱢᱟᱡᱽ ᱥᱩᱫᱷᱟᱹᱨ ᱠᱟᱹᱢᱤ ᱦᱩᱭᱩᱜᱼᱟ᱾ ᱱᱤᱛ ᱫᱚ ᱤᱧ ᱱᱚᱣᱟ ᱟᱯᱮ ᱠᱚ ᱵᱩᱡᱷᱟᱹᱣ ᱥᱟᱱᱟᱧ ᱠᱟᱱᱟ ᱡᱮ ᱪᱮᱫᱟᱜ ᱟᱹᱫᱤᱵᱟᱹᱥᱤ ᱟᱵᱚ ᱱᱤᱛ ᱦᱟᱹᱵᱤᱡ ᱵᱟᱵᱚ ᱡᱩᱢᱤᱫ ᱞᱮᱱᱟ, ᱦᱟᱥᱟ ᱵᱷᱟᱥᱟ ᱠᱚ ᱵᱟᱧᱪᱟᱣ ᱨᱮᱭᱟᱜ ᱫᱩᱞᱟᱹᱲ ᱵᱟᱵᱚ ᱥᱟᱨᱥᱟᱣ ᱞᱟᱜᱼᱟ, ᱟᱨ ᱵᱟᱹᱲᱤᱡᱟᱜ ᱨᱚᱲ ᱨᱮᱭᱟᱜ ᱥᱟᱦᱚᱥ ᱦᱚᱸ ᱵᱟᱵᱚ ᱵᱮᱱᱟᱣ ᱫᱟᱲᱮᱭᱟᱫᱼᱟ᱾ ᱚᱱᱟ ᱠᱟᱹᱡ ᱱᱚᱣᱟ ᱵᱩᱡᱷᱟᱹᱣ ᱯᱮ, ᱱᱚᱣᱟ ᱟᱹᱰᱤ ᱤᱢᱯᱚᱨᱴᱮᱱᱴ ᱠᱟᱛᱷᱟ ᱠᱟᱱᱟ᱾ ᱚᱱᱟ ᱨᱮᱭᱟᱜ ᱠᱟᱨᱚᱱ ᱫᱚ ᱱᱚᱣᱟ ᱜᱮ ᱪᱮ ᱟᱵᱚ ᱛᱟᱞᱟᱨᱮ ᱟᱹᱰᱤᱜᱟᱱ ᱱᱮᱛᱟ, ᱵᱩᱫᱽᱫᱷᱤᱡᱤᱵᱤ, MLA, MP, ᱢᱚᱱᱛᱨᱤ, ᱢᱩᱠᱷᱭᱚᱢᱚᱱᱛᱨᱤ, ᱨᱟᱡᱽᱯᱟᱞ, ᱨᱟᱥᱴᱨᱚᱯᱚᱛᱤ ᱠᱚ ᱦᱩᱭᱮᱱᱟ, ᱢᱮᱱᱠᱷᱟᱱ ᱚᱠᱚᱭ ᱦᱚᱸ ᱫᱮᱞᱟ ᱵᱚᱱ ᱡᱩᱢᱤᱫᱚᱜᱼᱟ, ᱦᱟᱥᱟ ᱵᱷᱟᱥᱟ ᱵᱚ ᱵᱟᱧᱪᱟᱣᱟ, ᱵᱟᱹᱲᱤᱡᱟᱜ ᱠᱚᱵᱚ ᱵᱟᱹᱜᱤᱭᱟ, ᱱᱚᱣᱟ ᱵᱟᱠᱚ ᱨᱚᱲ ᱞᱟᱜᱼᱟ᱾ ᱨᱚᱜᱷᱩᱱᱟᱛᱷ ᱢᱩᱨᱢᱩ ᱦᱚᱸ ᱵᱟᱭ ᱨᱚᱲ ᱞᱟᱜᱼᱟ, ᱥᱤᱵᱩ ᱥᱚᱨᱮᱱ ᱦᱚᱸ ᱵᱟᱭ ᱨᱚᱲ ᱠᱮᱜᱼᱟ᱾ ᱥᱤᱵᱩ ᱥᱚᱨᱮᱱ ᱫᱚ ᱡᱮᱛᱮ ᱦᱚᱲ ᱠᱚ ᱞᱟᱹᱭᱟ, ᱟᱹᱰᱤ ᱥᱚᱠᱛᱚ ᱢᱟᱦᱟᱡᱚᱱ ᱠᱚ ᱥᱟᱞᱟᱜ ᱮ ᱞᱟᱹᱲᱦᱟᱹᱭ ᱞᱮᱱᱟ᱾ ᱛᱚ ᱢᱟᱦᱟᱡᱚᱱ ᱠᱚ ᱥᱤᱵᱩ ᱥᱚᱨᱮᱱ ᱟᱡ ᱵᱟᱵᱟ ᱠᱚ ᱜᱚᱡ ᱠᱮᱫᱮ ᱛᱮ, ᱩᱱᱤ ᱫᱚ ᱵᱟᱫᱞᱟ ᱨᱮᱭᱟᱜ ᱵᱷᱟᱣᱱᱟ ᱛᱮ ᱩᱱᱠᱩ ᱥᱟᱞᱟᱜ ᱮ ᱞᱟᱹᱲᱦᱟᱹᱭ ᱠᱮᱜᱼᱟ᱾ ᱟᱨ ᱱᱤᱛ ᱫᱚ ᱟᱡ ᱜᱮ ᱢᱟᱦᱟᱡᱚᱱᱮ ᱵᱮᱱᱟᱣ ᱟᱠᱟᱱᱟ᱾ ᱯᱩᱨᱟᱹ ᱠᱷᱟᱱᱫᱟᱱ ᱜᱮ ᱢᱟᱦᱟᱡᱚᱱ ᱠᱟᱱᱟ ᱠᱚ᱾ ᱟᱨ ᱡᱷᱟᱲᱠᱷᱚᱸᱰ ᱟᱞᱟᱜᱽ ᱨᱟᱡᱽ ᱵᱟᱱᱟᱱᱮ ᱣᱟᱞᱟ ᱥᱤᱵᱩ ᱥᱚᱨᱮᱱ, ᱩᱱᱤ ᱢᱟ ᱡᱷᱟᱲᱠᱷᱚᱸᱰ 3.5 ᱠᱳᱴᱤ ᱴᱟᱠᱟ ᱛᱮ ᱟᱹᱠᱷᱨᱤᱧ ᱠᱮᱜᱼᱟ ᱟᱨ ᱡᱮᱞ ᱮ ᱥᱮᱱ ᱞᱮᱱᱟ᱾ ᱟᱨ ᱚᱱᱟ ᱨᱮᱭᱟᱜ ᱯᱨᱚᱢᱟᱱ ᱫᱚ JMM MP Sailendra ᱢᱟᱛᱚ ᱜᱮ ᱮᱢ ᱞᱟᱜᱼᱟ᱾ ᱤᱧᱟᱹᱜ ᱟᱯᱮ ᱠᱚ ᱞᱟᱹᱭ ᱨᱮᱭᱟᱜ ᱪᱮ ᱱᱤᱛ ᱫᱚ ᱥᱟᱱᱛᱟᱲ ᱫᱚ ᱭᱟ ᱛᱚ JMM party ᱠᱚ ᱦᱟᱹᱢᱵᱩᱫ ᱟᱠᱟᱫᱮᱭᱟ ᱜᱩᱨᱩ ᱜᱚᱢᱠᱮ ᱠᱟᱨᱚᱱ ᱛᱮ, ᱟᱨ ᱵᱟᱝᱠᱷᱟᱱ ᱚᱞ ᱪᱤᱠᱤ ᱠᱟᱨᱚᱱ ᱛᱮ ᱜᱩᱨᱩ ᱜᱚᱢᱠᱮ ᱨᱚᱜᱷᱩᱱᱟᱛᱷ ᱢᱩᱨᱢᱩ᱾ ᱞᱮᱠᱤᱱ ᱱᱩᱭ ᱨᱚᱜᱷᱩᱱᱟᱛᱷ ᱢᱩᱨᱢᱩ ᱦᱚᱸ ᱢᱮᱱ ᱠᱟᱫᱟᱭ, ᱡᱚᱠᱷᱟᱭ ᱡᱟᱹᱱᱤᱡ ᱦᱟᱺᱰᱤ ᱫᱚ ᱴᱷᱤᱠ ᱜᱮᱭᱟ, ᱟᱨ ᱟᱵᱚ ᱫᱚ ᱥᱚᱢᱟᱡᱽ ᱨᱮ ᱵᱟᱵᱚ ᱨᱟᱡᱽᱱᱤᱛᱤᱭᱟ᱾ ᱟᱫᱚ ᱢᱟᱱᱮ ᱟᱵᱚ ᱫᱚ ᱧᱩᱛ ᱨᱮᱜᱮ ᱵᱚ ᱛᱟᱦᱮᱱᱟ, ᱟᱨ ᱵᱩᱞ ᱢᱟᱛᱟᱞ ᱜᱮ ᱵᱚᱸᱜᱟ ᱦᱚᱸᱵᱚ ᱫᱚᱦᱚ ᱠᱚᱣᱟ, ᱟᱵᱚ ᱦᱚᱸᱵᱚ ᱛᱟᱦᱮᱱᱟ᱾ ᱟᱨ ᱪᱮᱫ ᱞᱮᱠᱟᱛᱮ ᱥᱟᱱᱛᱟᱞᱤ ᱯᱟᱹᱨᱥᱤ 8 ᱥᱤᱰᱩᱞᱚᱜᱼᱟ, ᱱᱚᱣᱟ ᱫᱚ ᱪᱤᱞᱤ ᱦᱚᱸ ᱵᱟᱠᱚ ᱵᱟᱰᱟᱭ ᱛᱟᱦᱮᱸᱫ᱾ ᱟᱫᱚ ᱤᱧ ᱛᱷᱚᱲᱟ ᱮᱠᱡᱟᱢᱯᱚᱞ ᱤᱧ ᱮᱢᱟᱫ ᱯᱮᱭᱟ, ᱡᱮ ᱟᱯᱮ ᱠᱚ ᱡᱩᱫᱤ ᱱᱚᱣᱟ ᱠᱚ ᱵᱟᱯᱮ ᱵᱩᱡᱷᱟᱹᱣᱟ, ᱮᱱᱠᱷᱟᱱ ᱟᱯᱮ ᱦᱚᱸ ᱱᱤᱝᱠᱟᱹ ᱜᱮᱯᱮ ᱛᱟᱦᱮᱱᱟ᱾ ᱟᱫᱚ ᱱᱤᱛ ᱫᱚ ᱤᱧ ᱫᱷᱚᱨᱚᱢ ᱨᱮᱭᱟᱜ ᱠᱟᱛᱷᱟ ᱟᱨ ᱠᱟᱹᱡ ᱫᱷᱟᱨᱟᱧ ᱡᱩᱴᱤᱡᱟ᱾ ᱡᱮᱭᱥᱮ ᱡᱮᱛᱮ ᱫᱷᱚᱨᱚᱢ ᱜᱮ ᱢᱟᱨᱟᱝ ᱫᱷᱚᱨᱚᱢ ᱦᱤᱱᱫᱩ, ᱢᱩᱥᱚᱞᱢᱟᱱ, ᱤᱥᱟᱹᱭ, ᱩᱱᱠᱩ ᱪᱮᱫ ᱠᱚ ᱢᱮᱱᱟ? ᱟᱞᱮᱭᱤᱡ ᱵᱚᱸᱜᱟ ᱜᱮ ᱢᱟᱨᱟᱝᱟᱭ, ᱱᱩᱭ ᱜᱮ ᱦᱚᱲᱮ ᱵᱮᱱᱟᱣ ᱟᱠᱟᱫ ᱠᱚᱣᱟ, ᱥᱨᱤᱥᱴᱤ᱾ ᱛᱚ ᱢᱟᱱ ᱞᱤᱭᱟ ᱠᱷᱨᱤᱥᱴᱟᱱ ᱠᱚᱭᱤᱡ ᱵᱚᱸᱜᱟ ᱭᱤᱥᱩ ᱢᱮᱥᱤ, ᱟᱨ ᱩᱱᱤ ᱜᱮ ᱟᱵᱚ ᱦᱚᱲᱮ ᱵᱮᱱᱟᱣ ᱟᱠᱟᱫ ᱠᱚᱣᱟ, ᱛᱚ ᱟᱫᱷᱟᱱ ᱪᱮᱫᱟᱜ ᱠᱚ ᱦᱤᱱᱫᱩᱭᱮᱱᱟ? ᱟᱫᱷᱟᱱ ᱪᱮᱫᱟᱜ ᱠᱚ ᱢᱩᱥᱚᱞᱢᱟᱱ ᱮᱱᱟ? ᱡᱮᱛᱮ ᱛᱚ ᱦᱩᱱᱟᱹᱝ ᱢᱤᱫ ᱞᱮᱠᱟ ᱠᱚ ᱵᱮᱱᱟᱜᱼᱟ᱾ ᱚᱱᱠᱟᱜᱮ ᱦᱤᱱᱫᱩ ᱵᱷᱟᱜᱽᱣᱟᱱ ᱡᱟᱭ ᱥᱨᱤ ᱨᱟᱢ, ᱡᱟᱭ ᱠᱨᱤᱥᱱᱟ ᱮᱢᱟᱱ ᱛᱮᱱ᱾ ᱛᱚ ᱪᱮᱫᱟᱜ ᱟᱢᱮᱨᱤᱠᱟ, ᱤᱝᱞᱮᱱᱰ ᱨᱮᱱ ᱦᱚᱲ ᱠᱚ ᱠᱷᱨᱤᱥᱴᱟᱱ ᱮᱱᱟ? ᱛᱚ ᱱᱚᱣᱟ ᱫᱚ ᱟᱯᱮ ᱵᱮᱥ ᱥᱟᱺᱦᱤᱡ ᱵᱩᱡᱷᱟᱹᱣ ᱯᱮ, ᱱᱚᱣᱟ ᱫᱷᱚᱨᱚᱢ ᱠᱚᱫᱚ ᱡᱮᱛᱮ ᱯᱚᱞᱤᱴᱤᱠᱮᱞ ᱯᱟᱨᱴᱤ ᱠᱟᱱᱟ, ᱥᱚᱝᱜᱚᱴᱷᱚᱱ ᱠᱟᱱᱟ, ᱡᱩᱢᱤᱫ ᱠᱟᱛᱮ ᱟᱯᱱᱟᱨᱟᱜ ᱦᱩᱸᱰᱟᱹ ᱡᱩᱲᱩ ᱦᱟᱢᱮᱴ ᱞᱟᱹᱜᱤᱫ᱾ ᱟᱨ ᱟᱵᱚᱣᱟᱜ ᱫᱷᱚᱨᱚᱢ ᱫᱚ ᱦᱟᱺᱰᱤ ᱦᱟᱢᱮᱴ ᱞᱟᱹᱜᱤᱫ᱾ ᱯᱷᱚᱨᱚᱠ ᱫᱚ ᱱᱤᱱᱟᱹᱜ ᱜᱮᱭᱟ᱾ ᱟᱨ ᱮᱴᱟᱜ ᱫᱷᱚᱨᱚᱢ ᱨᱮᱱ ᱡᱮᱛᱮ ᱵᱚᱸᱜᱟ ᱠᱚᱫᱚ ᱚᱞ ᱯᱟᱲᱦᱟᱣ ᱟᱠᱟᱱ ᱦᱚᱲ ᱠᱟᱱᱟ ᱠᱚ, ᱴᱨᱮᱱᱤᱝ ᱟᱠᱟᱱ ᱦᱚᱲ ᱠᱟᱱᱟ ᱠᱚ, ᱦᱚᱲ ᱜᱩᱯᱤ ᱠᱚ ᱪᱮᱫ ᱟᱠᱟᱫᱼᱟ᱾ ᱟᱨ ᱟᱵᱚᱨᱮᱱ ᱢᱟᱹᱡᱷᱤ, ᱡᱚᱜᱽ ᱢᱟᱹᱡᱷᱤ, ᱯᱟᱨᱟᱱᱤᱠ, ᱜᱚᱰᱮᱛ, ᱱᱟᱭᱠᱮ ᱫᱚ ᱟᱡ ᱜᱮ ᱵᱩᱞ ᱵᱷᱩᱛᱟᱹᱲ᱾ ᱰᱟᱝᱨᱤ ᱢᱮᱨᱚᱢ ᱚᱠᱟ ᱞᱮᱠᱟᱨᱮ ᱜᱩᱯᱤ ᱠᱚᱣᱟᱭ? ᱡᱮᱛᱮ ᱦᱟᱱᱛᱮ ᱱᱟᱛᱮ ᱠᱚ ᱥᱮᱱᱚᱜ ᱠᱟᱱᱟ, ᱠᱷᱨᱤᱥᱴᱟᱱ, ᱦᱤᱱᱫᱩ, ᱢᱩᱥᱚᱞᱢᱟᱱ᱾ ᱛᱚ ᱟᱵᱚᱣᱟᱜ ᱯᱩᱨᱟᱹ ᱥᱤᱥᱴᱮᱢ ᱯᱷᱮᱞ ᱜᱮᱭᱟ᱾ ᱟᱫᱚ ᱤᱧ ᱜᱮ ᱱᱚᱣᱟ ᱠᱚ ᱵᱩᱡᱷᱟᱹᱣ ᱧᱟᱢ ᱠᱟᱛᱮ ᱟᱯᱮ ᱠᱚᱧ ᱪᱮᱫᱮᱫ ᱯᱮᱭᱟ᱾ ᱟᱹᱰᱤᱜᱟᱱ ᱫᱚᱯᱮ ᱪᱮᱫ ᱠᱮᱜᱼᱟ, ᱞᱮᱠᱤᱱ ᱱᱤᱛ ᱫᱚ ᱛᱷᱟᱨᱰ ᱯᱚᱭᱮᱱᱴ, ᱡᱮ ᱥᱮᱸᱜᱮᱞ ᱚᱵᱷᱤᱭᱟᱱ 20-25 ᱥᱟᱞ ᱠᱷᱚᱱ ᱵᱚ ᱠᱟᱹᱢᱤ ᱠᱟᱱᱟ᱾ ᱚᱱᱟ ᱢᱟᱲᱟᱝ ᱟᱨᱦᱚᱸ ᱦᱟᱱᱟ ᱱᱚᱣᱟ ᱧᱩᱛᱩᱢ ᱛᱮ ᱥᱟᱱᱛᱟᱞᱤ ᱵᱷᱟᱥᱟ ᱢᱳᱨᱪᱟ, ᱵᱟᱠᱷᱟᱱ ᱥᱟᱨᱱᱟ ᱫᱷᱚᱨᱚᱢ ᱞᱟᱲᱟᱣᱱᱟ ᱨᱮᱭᱟᱜ ᱠᱟᱹᱢᱤ, ᱱᱩᱱᱟᱹᱜ ᱥᱟᱞ ᱵᱚ ᱠᱟᱹᱢᱤ ᱠᱮᱜᱼᱟ᱾ ᱫᱤᱞᱞᱤ ᱨᱮᱵᱚ ᱨᱮᱞᱤ ᱠᱮᱜᱼᱟ, ᱠᱳᱞᱠᱟᱛᱟ ᱨᱮ, ᱨᱟᱸᱪᱤ ᱨᱮ, ᱨᱮᱞ ᱨᱳᱰ ᱪᱟᱠᱟ ᱡᱟᱢ᱾ ᱞᱮᱠᱤᱱ ᱥᱚᱢᱟᱡᱽ ᱢᱟ ᱚᱸᱰᱮ ᱜᱮ ᱢᱮᱱᱟᱜᱼᱟ᱾ ᱪᱮᱫᱟᱜ? ᱤᱧ ᱵᱟᱨ ᱵᱟᱨᱤᱧ ᱢᱮᱱᱮᱜᱼᱟ, ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱟᱨᱦᱚᱸ ᱱᱤᱛᱤᱧ ᱞᱟᱹᱭᱟᱫ ᱯᱮᱭᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱟᱨ ᱪᱮᱫᱟᱜ ᱢᱟᱹᱡᱷᱤ ᱵᱚ ᱵᱚᱫᱚᱞ ᱠᱚᱣᱟ? ᱠᱟᱨᱚᱱ ᱦᱚᱧ ᱞᱟᱹᱭ ᱠᱮᱜᱼᱟ᱾ 1 ᱱᱚᱢᱵᱚᱨ ᱠᱟᱨᱚᱱ, ᱱᱩᱠᱩ ᱟᱵᱚᱣᱟᱜ ᱥᱟᱢᱟᱡᱤᱠ ᱟᱨ ᱟᱹᱛᱩ ᱫᱤᱥᱚᱢ ᱨᱮᱭᱟᱜ ᱠᱟᱹᱢᱤ ᱨᱮ ᱵᱟᱠᱚ ᱜᱚᱲᱚᱜ ᱠᱟᱱᱟ᱾ 2 ᱱᱚᱢᱵᱚᱨ, ᱱᱩᱠᱩ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱠᱟᱹᱢᱤ ᱨᱮ ᱵᱟᱠᱚ ᱜᱚᱲᱚᱜ ᱠᱟᱱᱟ᱾ 3 ᱱᱚᱢᱵᱚᱨ, ᱱᱩᱠᱩ ᱱᱚᱣᱟ ᱟᱹᱫᱤᱵᱟᱹᱥᱤ ᱡᱩᱲᱩ ᱪᱮ ᱮᱡᱮᱱᱰᱟ ᱦᱟᱥᱟ ᱵᱷᱟᱥᱟ ᱠᱚ ᱞᱟᱹᱜᱤᱫ ᱚᱠᱟ ᱟᱹᱛᱩ ᱨᱮᱦᱚᱸ ᱫᱩᱯᱲᱩᱵ ᱵᱟᱠᱚ ᱫᱚᱦᱚ ᱟᱠᱟᱫᱼᱟ᱾ 4 ᱱᱚᱢᱵᱚᱨ, ᱱᱩᱠᱩ ᱠᱟᱨᱚᱱ ᱛᱮ ᱟᱵᱚ ᱱᱤᱨᱫᱳᱥ ᱟᱹᱛᱩ ᱨᱤᱱ ᱦᱚᱲ ᱟᱨ ᱟᱹᱫᱤᱵᱟᱹᱥᱤ ᱥᱚᱢᱟᱡᱽ ᱨᱤᱱ ᱦᱚᱲ ᱵᱚ ᱜᱩᱡᱩᱜ ᱠᱟᱱᱟ᱾ ᱢᱟᱱᱮ ᱢᱤᱫᱴᱟᱝ ᱢᱟᱹᱡᱷᱤ ᱠᱟᱨᱚᱱ ᱛᱮ ᱡᱮᱛᱮ ᱟᱹᱛᱩ ᱨᱤᱱ ᱦᱚᱲ ᱠᱚ ᱜᱩᱡᱩᱜ ᱠᱟᱱᱟ᱾ ᱠᱟᱨᱚᱱ ᱡᱮᱛᱮ ᱟᱹᱛᱩ ᱨᱮ ᱚᱱᱱᱭᱟᱭ, ᱚᱛᱛᱟᱪᱟᱨ, ᱥᱳᱥᱚᱱ ᱪᱟᱞᱟᱜ ᱠᱟᱱᱟ᱾ ᱱᱚᱣᱟ ᱰᱟᱸᱰᱚᱢ ᱵᱟᱨᱚᱱ ᱰᱟᱹᱱ ᱯᱟᱱᱛᱮ ᱠᱚᱫᱚ ᱚᱱᱱᱭᱟᱭ ᱠᱟᱱ ᱜᱮᱭᱟ ᱛᱚ᱾ ᱟᱨ ᱵᱷᱳᱴ ᱠᱤᱨᱤᱧ ᱟᱹᱠᱷᱨᱤᱧ ᱦᱚᱸ ᱚᱱᱱᱭᱟᱭ ᱠᱟᱱᱟ᱾ ᱟᱨ ᱱᱩᱠᱩ ᱢᱟᱹᱡᱷᱤ ᱵᱟᱵᱟ ᱜᱮ ᱡᱮᱛᱮ ᱟᱹᱛᱩ ᱨᱮ ᱢᱮᱱᱟᱜ ᱠᱚᱣᱟ, ᱟᱨ ᱡᱮᱛᱮ ᱦᱚᱲ ᱜᱩᱞᱟᱢ ᱠᱟᱛᱮ ᱠᱚ ᱫᱚᱦᱚ ᱟᱠᱟᱫ ᱠᱚᱣᱟ, ᱵᱚᱛᱚᱨ ᱦᱚᱪᱚ ᱟᱠᱟᱫ ᱠᱚᱣᱟ ᱠᱚ᱾ ᱟᱢ ᱢᱟᱹᱡᱷᱤ ᱵᱟᱵᱟ ᱮᱢ ᱵᱤᱨᱩᱫᱷ ᱟᱠᱟᱫ ᱠᱷᱟᱱᱤᱧ ᱰᱟᱸᱰᱚᱢ ᱢᱮᱭᱟ, ᱵᱟᱨᱚᱱ ᱵᱟᱲ ᱢᱤᱭᱟᱹᱧ, ᱰᱟᱹᱱ ᱢᱤᱭᱟᱹᱧ, ᱦᱟᱱᱟ ᱢᱤᱭᱟᱹᱧ, ᱮᱸᱰᱮᱠᱷᱟᱱ ᱦᱚᱲᱮ ᱵᱚᱛᱚᱨᱚᱜᱼᱟ ᱛᱚ᱾ ᱵᱟᱠᱷᱟᱱ ᱡᱮᱛᱮ ᱟᱹᱛᱩ ᱨᱮᱜᱮ ᱱᱤᱛ ᱫᱚ ᱚᱞᱚᱜ ᱯᱟᱲᱦᱟᱜ ᱦᱚᱲ ᱵᱚ ᱯᱮᱨᱮᱡ ᱟᱠᱟᱱᱟ, ᱥᱴᱩᱰᱮᱱᱴ ᱠᱚ ᱯᱮᱨᱮᱡ ᱟᱠᱟᱱᱟ, ᱪᱟᱹᱠᱨᱤ ᱡᱤᱣᱤ ᱠᱚ ᱯᱮᱨᱮᱡ ᱟᱠᱟᱱᱟ᱾ ᱵᱚᱛᱚᱨ ᱛᱮ ᱢᱟᱹᱡᱷᱤ ᱵᱟᱵᱟ ᱠᱷᱤᱞᱟᱯ ᱨᱮ ᱵᱟᱠᱚ ᱨᱚᱲᱟ, ᱯᱟᱪᱷᱮ ᱰᱟᱸᱰᱚᱢ, ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱡᱚᱦᱚᱜ ᱵᱟᱭ ᱜᱚᱲᱚᱜᱼᱟ᱾ ᱟᱫᱚ ᱢᱤᱫᱴᱟᱝ ᱵᱩᱞ ᱢᱟᱛᱟᱞ ᱢᱩᱨᱩᱠᱷ ᱦᱚᱲ ᱡᱟᱦᱟᱸᱭ ᱥᱚᱝᱵᱤᱫᱷᱟᱱ ᱟᱹᱭᱤᱱ ᱵᱟᱭ ᱵᱟᱰᱟᱭᱟ, ᱟᱨ ᱩᱱᱤ ᱫᱚ ᱟᱹᱛᱩ ᱨᱤᱱ ᱦᱚᱲ ᱫᱚ ᱵᱟᱠᱚ ᱵᱟᱪᱷᱟᱣ ᱟᱠᱟᱫᱮᱭᱟ, ᱥᱮᱨᱢᱟ ᱠᱷᱚᱡ ᱮ ᱦᱮᱡ ᱟᱠᱟᱱᱟ ᱨᱟᱡᱟ ᱠᱟ ᱵᱮᱴᱟ ᱨᱟᱡᱟ, ᱟᱨ ᱩᱱᱤ ᱡᱮᱛᱮ ᱟᱹᱛᱩ ᱨᱤᱱ ᱟᱹᱫᱤᱵᱟᱹᱥᱤ ᱫᱚᱭ ᱜᱚᱡᱮᱫ ᱠᱚᱣᱟ᱾ ᱱᱚᱣᱟ ᱠᱟᱱᱟ 4 ᱱᱚᱢᱵᱚᱨ ᱠᱟᱨᱚᱱ᱾ 5 ᱱᱚᱢᱵᱚᱨ ᱠᱟᱨᱚᱱ ᱫᱚ, ᱠᱟᱜᱚᱡᱽ ᱨᱮ ᱱᱚᱣᱟ ᱵᱚ ᱚᱞ ᱠᱮᱜᱼᱟ, ᱡᱟᱦᱟᱸᱭ ᱟᱹᱫᱤᱵᱟᱹᱥᱤ ᱟᱹᱭᱩᱨᱤᱭᱟᱹ ᱪᱮ ᱠᱟᱹᱢᱤᱭᱟᱹ ᱪᱮ ᱥᱚᱝᱜᱚᱴᱷᱚᱱ, ᱪᱟᱦᱮ ᱥᱟᱢᱟᱡᱤᱠ ᱦᱳ ᱭᱟ ᱨᱟᱡᱽᱱᱤᱛᱤᱠ, ᱡᱩᱫᱤ ᱟᱹᱫᱤᱵᱟᱹᱥᱤ ᱮᱡᱮᱱᱰᱟ ᱪᱮᱛᱟᱱ ᱨᱮ ᱵᱟᱠᱚ ᱨᱚᱲᱮᱜᱼᱟ ᱟᱨ ᱵᱟᱠᱚ ᱠᱟᱹᱢᱤ ᱠᱟᱱᱟ, ᱚᱱᱟ ᱢᱟᱱᱮ ᱱᱩᱠᱩ ᱦᱚᱸ ᱟᱹᱫᱤᱵᱟᱹᱥᱤ ᱥᱚᱢᱟᱡᱽ ᱨᱮᱱ ᱵᱟᱹᱭᱨᱤ ᱠᱟᱱᱟ ᱠᱚ᱾ ᱪᱟᱦᱮ BJP, Congress, JMM, BJD, TMC ᱟᱨ ᱪᱮᱫ ᱪᱮᱫ ᱯᱟᱨᱴᱤ ᱠᱚ ᱢᱮᱱᱟᱜ ᱠᱚᱣᱟ, ᱱᱩᱠᱩ ᱴᱷᱮᱱ ᱢᱟ ᱟᱹᱫᱤᱵᱟᱹᱥᱤ ᱮᱡᱮᱱᱰᱟ ᱜᱮ ᱵᱟᱹᱱᱩᱜᱼᱟ᱾ ᱪᱮ ᱢᱮᱱᱟᱜᱼᱟ? ᱪᱮ ᱟᱹᱫᱤᱵᱟᱹᱥᱤ ᱡᱩᱢᱤᱫᱚᱜ ᱯᱮ ᱠᱚ ᱨᱚᱲᱮᱜᱼᱟ? ᱪᱮ ᱟᱹᱫᱤᱵᱟᱹᱥᱤ ᱟᱞᱚᱯᱮ ᱵᱩᱞᱩᱜᱼᱟ, ᱚᱞᱚᱜ ᱯᱮ, ᱯᱟᱲᱦᱟᱜ ᱯᱮ, ᱵᱟᱹᱲᱤᱡᱟᱜ ᱠᱚ ᱵᱟᱹᱜᱤ ᱯᱮ? ᱪᱮᱫ ᱦᱚᱸ ᱵᱟᱝᱜᱮ᱾ ᱛᱚ ᱟᱵᱚᱨᱤᱱ ᱦᱚᱲ ᱦᱚᱸ ᱦᱟᱱᱟ ᱱᱚᱣᱟ ᱯᱟᱨᱴᱤ ᱨᱮᱠᱚ ᱞᱟᱴᱷᱟ ᱟᱠᱟᱱᱟ, ᱦᱟᱹᱢᱵᱩᱫ ᱟᱠᱟᱱᱟ, ᱦᱟᱱᱟ ᱱᱚᱣᱟ ᱥᱚᱝᱜᱚᱴᱷᱚᱱ ᱨᱮ ᱢᱮᱱᱟᱜ ᱠᱚᱣᱟ᱾ ᱟᱫᱚ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ᱾ ᱪᱮᱫᱟᱜ? 1, 2, 3, 4, 5᱾ ᱛᱚ ᱟᱯᱮ ᱠᱚ ᱱᱤᱛ ᱡᱟᱦᱟᱸ ᱛᱷᱟᱨᱰ ᱯᱚᱭᱮᱱᱴ ᱤᱧ ᱞᱟᱹᱭ ᱟᱯᱮ ᱠᱟᱱᱟ, ᱥᱮᱸᱜᱮᱞ ᱚᱵᱷᱤᱭᱟᱱ ᱱᱤᱛ ᱯᱟᱸᱪ ᱨᱟᱡᱽ ᱪᱷᱟᱰᱟ ᱟᱨᱦᱚᱸ ᱵᱟᱨ ᱨᱟᱡᱽ ᱨᱮᱵᱚ ᱵᱤᱥᱛᱟᱨ ᱠᱮᱜᱼᱟ᱾ ᱚᱱᱛᱮ ᱫᱚ ᱠᱚᱢ ᱜᱮᱭᱟ᱾ ᱯᱟᱸᱪ ᱨᱟᱡᱽ ᱢᱟᱱᱮ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ ᱨᱮᱫᱚ 10,000 ᱠᱷᱚᱱ ᱦᱚᱸ ᱰᱷᱮᱨ ᱠᱟᱨᱡᱽᱠᱚᱨᱛᱟ ᱢᱮᱱᱟᱜ ᱯᱮᱭᱟ᱾ ᱢᱮᱱᱟᱜ ᱯᱮᱭᱟ ᱪᱮ ᱵᱟᱝ? ᱞᱮᱠᱤᱱ ᱟᱯᱮ ᱟᱛᱳ ᱨᱤᱱ ᱦᱚᱲ ᱱᱤᱛ ᱦᱟᱹᱵᱤᱡ ᱵᱟᱯᱮ ᱵᱩᱡᱷᱟᱹᱣ ᱫᱟᱲᱮᱭᱟᱫ ᱠᱚᱣᱟ᱾ ᱟᱨ ᱟᱯᱮ ᱦᱚᱸᱯᱮ ᱜᱟᱹᱲᱭᱟᱹ ᱜᱮᱭᱟ᱾ ᱩᱱᱟᱹᱜ ᱵᱟᱯᱮ ᱠᱟᱹᱢᱤ ᱠᱟᱱᱟ ᱡᱟᱦᱟᱸ ᱛᱤᱱᱟᱹᱜ ᱠᱟᱹᱢᱤ ᱫᱚᱨᱠᱟᱨ᱾ ᱟᱨ ᱱᱤᱛ ᱦᱚᱸ ᱩᱱᱟᱹᱜ ᱫᱷᱟᱣ ᱨᱮᱞ ᱨᱳᱰ ᱵᱚ ᱪᱟᱠᱟ ᱡᱟᱢ ᱠᱮᱜᱼᱟ, ᱫᱤᱞᱞᱤ, ᱠᱟᱞᱠᱟᱛᱟ, ᱨᱟᱸᱪᱤ, ᱢᱟᱨᱟᱝ ᱢᱟᱨᱟᱝ ᱥᱚᱵᱷᱟ, ᱤᱧ ᱟᱥᱟᱢ, ᱵᱟᱝᱜᱟᱞ, ᱡᱮᱛᱮ ᱡᱤᱞᱟᱹ ᱵᱞᱚᱠ ᱦᱟᱹᱵᱤᱡ ᱤᱧ ᱟᱨ ᱢᱮᱰᱟᱢ ᱞᱤᱧ ᱥᱮᱴᱮᱨ ᱟᱠᱟᱱᱟ᱾ ᱞᱮᱠᱤᱱ ᱪᱮᱫᱟᱜ ᱦᱚᱲ ᱵᱟᱠᱚ ᱵᱚᱫᱚᱞᱚᱜ ᱠᱟᱱᱟ? ᱱᱚᱜᱼᱚ ᱱᱚᱣᱟ ᱠᱟᱛᱷᱟ ᱛᱮᱦᱮᱧ ᱵᱮᱥ ᱥᱟᱺᱦᱤᱡ ᱤᱧ ᱵᱩᱡᱷᱟᱹᱣᱮᱫ ᱯᱮᱭᱟ᱾ ᱟᱯᱮ ᱠᱟᱨᱚᱱ ᱛᱮ ᱵᱟᱠᱚ ᱵᱚᱫᱚᱞᱚᱜ ᱠᱟᱱᱟ᱾ ᱪᱮᱫᱟᱜ? ᱚᱱᱟ ᱨᱮᱭᱟᱜ ᱢᱮᱛᱷᱟᱢᱮᱴᱤᱠᱟᱞ ᱯᱷᱚᱨᱢᱩᱞᱟᱧ ᱞᱟᱹᱭ ᱟᱯᱮ ᱠᱟᱱᱟ᱾ ᱵᱷᱟᱨᱚᱛ ᱨᱮᱱ ᱦᱚᱲ ᱠᱚ ᱵᱟᱰᱟᱭ ᱠᱮᱫ ᱜᱮᱭᱟ, ᱠᱷᱚᱵᱚᱨ ᱠᱟᱜᱚᱡᱽ, ᱢᱤᱰᱤᱭᱟ, ᱤᱭᱩᱴᱤᱭᱩᱵᱽ, ᱯᱷᱮᱥᱵᱩᱠ, ᱦᱳᱣᱟᱴᱥᱚᱯ, ᱢᱟᱱᱮ ᱥᱳᱥᱟᱞ ᱢᱤᱰᱤᱭᱟ ᱛᱮ, ᱡᱮ ᱟᱹᱫᱤᱵᱟᱹᱥᱤ ᱥᱮᱸᱜᱮᱞ ᱚᱵᱷᱤᱭᱟᱱ ᱥᱟᱞᱠᱷᱟᱱ ᱢᱩᱨᱢᱩ ᱟᱹᱭᱩᱨ ᱛᱮ ᱠᱟᱹᱢᱤ ᱠᱟᱱᱟᱭ᱾ ᱦᱟᱥᱟ, ᱵᱷᱟᱥᱟ, ᱡᱟᱹᱛᱤ, ᱫᱷᱚᱨᱚᱢ, ᱥᱟᱨᱱᱟ ᱫᱷᱚᱨᱚᱢ ᱨᱮᱭᱟᱜ ᱱᱚᱣᱟ ᱫᱚ ᱜᱚᱴᱟ ᱯᱟᱥᱱᱟᱣ ᱮᱱᱟ᱾ ᱤᱱᱟᱹᱠᱷᱟᱱ ᱟᱯᱮ ᱱᱚᱛᱮ ᱠᱷᱚᱡ ᱯᱮ ᱨᱚᱲᱮᱫᱼᱟ, ᱟᱨ ᱟᱯᱮ ᱨᱤᱱ ᱵᱤᱨᱳᱫᱷᱤ, ᱪᱟᱦᱮ JMM party ᱦᱩᱭᱩᱜ, ᱪᱟᱦᱮ ᱢᱟᱹᱡᱷᱤ ᱯᱟᱨᱜᱟᱱᱟ ᱢᱟᱦᱟᱞᱮ ᱦᱩᱭᱩᱜ, ᱪᱟᱦᱮ ᱟᱥᱮᱠᱟ ᱦᱩᱭᱩᱜ, ᱪᱟᱦᱮ ᱱᱩᱠᱩ ᱚᱱᱚᱞᱤᱭᱟᱹ ᱠᱚᱣᱟᱜ ᱥᱚᱝᱜᱚᱴᱷᱚᱱ ᱦᱩᱭᱩᱜ, ᱩᱱᱠᱩ ᱚᱱᱛᱮ ᱠᱷᱚᱡ ᱠᱚ ᱵᱤᱨᱳᱫᱷᱮᱜᱼᱟ᱾ ᱱᱚᱜᱼᱚ ᱱᱚᱣᱟ ᱠᱟᱛᱷᱟ ᱵᱮᱥᱤᱧ ᱵᱩᱡᱷᱟᱹᱣ ᱯᱮ᱾ ᱟᱯᱮ ᱱᱚᱛᱮ ᱠᱷᱚᱡ ᱯᱮ ᱨᱚᱲᱮᱜᱼᱟ, ᱦᱟᱹᱱᱠᱩ ᱦᱟᱱᱛᱮ ᱠᱷᱚᱡ ᱠᱚ ᱵᱤᱨᱳᱫᱷᱮᱜᱼᱟ᱾ ᱟᱨ ᱟᱛᱳ ᱨᱤᱱ ᱦᱚᱲ ᱫᱚ ᱛᱟᱞᱟᱨᱮ ᱱᱤᱭᱩᱴᱨᱟᱞ ᱢᱮᱱᱟᱜ ᱠᱚᱣᱟ᱾ ᱩᱱᱠᱩ ᱫᱚ ᱡᱟᱦᱟᱸ ᱥᱮᱫ ᱡᱚᱢ ᱚᱱᱛᱮ ᱠᱚ ᱥᱮᱱᱚᱜᱼᱟ᱾ ᱩᱱᱠᱩ ᱢᱟ ᱱᱚᱣᱟ ᱵᱟᱠᱚ ᱵᱤᱪᱟᱹᱨᱮᱜᱼᱟ ᱛᱚ᱾ ᱟᱯᱮ ᱱᱮᱛᱟ ᱫᱚᱯᱮ ᱵᱤᱪᱟᱹᱨᱮᱜᱼᱟ, ᱵᱷᱟᱥᱚᱱ ᱠᱚᱯᱮ ᱮᱢᱮᱜᱼᱟ, ᱢᱤᱴᱤᱝ ᱮᱜᱼᱟ ᱯᱮ, ᱟᱨ ᱟᱯᱮᱭᱟᱜ ᱥᱳᱥᱟᱞ ᱢᱤᱰᱤᱭᱟ, ᱯᱨᱤᱱᱴ ᱢᱤᱰᱤᱭᱟ ᱠᱚᱨᱮ ᱦᱚᱸ ᱪᱷᱟᱯᱟᱜ ᱠᱟᱱᱟ᱾ ᱟᱨ JMM ᱪᱮ ᱟᱥᱮᱠᱟ ᱪᱮ ᱢᱟᱹᱡᱷᱤ ᱯᱟᱨᱜᱟᱱᱟ ᱢᱟᱦᱟᱞ ᱪᱮ ᱟᱨᱦᱚᱸ ᱥᱚᱝᱜᱚᱴᱷᱚᱱ ᱡᱟᱦᱟᱸᱭ ᱟᱵᱚᱣᱟᱜ ᱠᱚ ᱵᱤᱨᱳᱫᱷᱮᱜᱼᱟ, ᱩᱱᱠᱩ ᱦᱚᱸ ᱱᱮᱛᱟ ᱜᱮᱠᱚ ᱵᱤᱨᱳᱫᱷᱮᱜᱼᱟ᱾ ᱟᱯᱮ ᱦᱚᱸ ᱱᱮᱛᱟ ᱜᱮᱯᱮ ᱨᱚᱲᱮᱜᱼᱟ᱾ ᱢᱟᱹᱡᱷᱤ ᱠᱚᱦᱚᱸ ᱵᱟᱠᱚ ᱵᱤᱨᱳᱫᱷᱮᱜᱼᱟ, ᱩᱱᱠᱩ ᱢᱟ ᱪᱮᱫ ᱦᱚᱸ ᱵᱟᱠᱚ ᱵᱟᱰᱟᱭᱟ᱾ ᱟᱨ ᱟᱛᱳ ᱨᱤᱱ ᱦᱚᱲ ᱢᱟ ᱛᱟᱹᱦᱩ ᱪᱮᱫ ᱦᱚᱸ ᱵᱟᱠᱚ ᱵᱟᱰᱟᱭᱟ᱾ ᱟᱫᱚ ᱤᱱᱟᱹ ᱠᱷᱟᱱ ᱚᱱᱟ ᱯᱷᱟᱭᱴᱟ ᱯᱷᱟᱭᱴᱤ ᱫᱚ ᱱᱤᱛ ᱟᱯᱮ ᱱᱮᱛᱟ ᱵᱷᱟᱨᱥᱮᱥ ᱦᱟᱱᱛᱮᱱ ᱱᱮᱛᱟ ᱠᱚ ᱛᱟᱞᱟᱨᱮ ᱪᱟᱞᱟᱜ ᱠᱟᱱᱟ᱾ ᱟᱛᱳ ᱨᱤᱱ ᱦᱚᱲ ᱫᱚ ᱛᱟᱞᱟ ᱨᱮᱠᱚ ᱡᱟᱹᱯᱤᱫ ᱟᱠᱟᱫ ᱢᱮᱱᱟ, ᱵᱟᱠᱷᱟᱱ ᱜᱩᱞᱟᱢ ᱟᱠᱟᱱᱟ ᱠᱚ, ᱵᱟᱠᱷᱟᱱ ᱩᱱᱠᱩ ᱦᱟᱹᱵᱤᱡ ᱟᱵᱚᱣᱟᱜ ᱱᱚᱣᱟ ᱠᱟᱛᱷᱟ ᱵᱟᱭ ᱥᱮᱴᱮᱨ ᱟᱠᱟᱱᱟ᱾ ᱟᱫᱚ ᱤᱱᱟᱹᱠᱷᱟᱱ ᱪᱮᱫ ᱪᱤᱠᱟᱹᱜ ᱠᱟᱱᱟ? ᱫᱷᱚᱨᱚᱢ ᱧᱩᱛᱩᱢ ᱛᱮ ᱨᱮᱞ ᱨᱳᱰ ᱪᱟᱠᱟ ᱡᱟᱢ ᱨᱮᱦᱚᱸ ᱟᱛᱳ ᱨᱤᱱ ᱫᱚ ᱵᱟᱠᱚ ᱦᱤᱡᱩᱜᱼᱟ᱾ ᱠᱷᱟᱹᱞᱤ ᱥᱮᱸᱜᱮᱞ ᱚᱵᱷᱤᱭᱟᱱ ᱨᱤᱱ ᱱᱮᱛᱟ ᱟᱨ ᱠᱟᱡᱽᱠᱟᱨᱛᱟ ᱯᱮ ᱦᱤᱡᱩᱜᱼᱟ᱾ ᱛᱚ ᱟᱛᱳ ᱨᱤᱱ ᱦᱚᱲ ᱡᱩᱫᱤ ᱵᱟᱠᱚ ᱥᱟᱢᱤᱞᱚᱜᱼᱟ, ᱤᱱᱟᱹᱠᱷᱟᱱ ᱱᱚᱣᱟ ᱪᱮᱫ ᱞᱮᱠᱟᱨᱮ ᱯᱩᱨᱟᱹᱜᱼᱟ ᱱᱚᱣᱟ ᱟᱱᱫᱳᱞᱚᱱ? ᱟᱨ ᱱᱚᱝᱠᱟ ᱜᱮ ᱛᱟᱦᱮᱱ ᱠᱷᱟᱱ ᱛᱤᱥ ᱦᱚᱸ ᱱᱚᱣᱟ ᱵᱟᱭ ᱯᱩᱨᱟᱹᱜᱼᱟ᱾ ᱛᱚ ᱱᱚᱣᱟ ᱞᱟᱹᱜᱤᱫ ᱛᱮ ᱟᱯᱮ ᱱᱤᱛᱤᱧ ᱵᱩᱡᱷᱟᱹᱣ ᱠᱮᱫ ᱯᱮᱭᱟ, ᱟᱯᱮ ᱦᱚᱸ ᱟᱹᱰᱤ ᱜᱟᱱ ᱱᱮᱛᱟ ᱟᱹᱰᱤ ᱯᱮ ᱠᱟᱹᱢᱤ ᱠᱟᱱ ᱜᱮᱭᱟ, ᱞᱮᱠᱤᱱ ᱟᱹᱛᱩ ᱟᱹᱛᱩ ᱨᱤᱱ ᱦᱚᱲ ᱦᱟᱹᱵᱤᱡ ᱱᱚᱣᱟ ᱠᱟᱛᱷᱟ ᱵᱟᱭ ᱥᱮᱴᱮᱨᱚᱜ ᱠᱷᱟᱱ, ᱟᱯᱮᱭᱟᱜ ᱠᱟᱹᱢᱤ ᱛᱮ ᱪᱮ ᱥᱟᱞᱠᱷᱟᱱ ᱢᱩᱨᱢᱩᱣᱟᱜ ᱠᱟᱹᱢᱤ ᱛᱮᱦᱚᱸ ᱪᱮᱫ ᱦᱚᱸ ᱵᱟᱭ ᱜᱟᱱᱚᱜᱼᱟ᱾ ᱟᱵᱚᱨᱮᱱ ᱦᱚᱲ ᱫᱚ ᱚᱱᱠᱟ ᱜᱮ ᱟᱹᱛᱩ ᱟᱹᱛᱩ ᱨᱮ ᱧᱩ ᱵᱩᱞ ᱢᱟᱛᱟᱞ ᱵᱟᱝ ᱵᱩᱡᱷᱟᱹᱣ ᱛᱮᱠᱚ ᱜᱚᱡ ᱪᱟᱵᱟᱜᱼᱟ, ᱦᱤᱱᱫᱩ ᱪᱟᱵᱟᱜ ᱟᱠᱚ, ᱢᱩᱥᱚᱞᱢᱟᱱ, ᱠᱷᱨᱤᱥᱪᱟᱱ᱾ ᱟᱫᱚ ᱱᱤᱛ ᱫᱚ 4 ᱱᱚᱢᱵᱚᱨ ᱯᱚᱭᱮᱱᱴ ᱨᱮᱱᱟᱜ ᱚᱱᱟ ᱠᱟᱛᱷᱟᱧ ᱵᱩᱡᱷᱟᱹᱣ ᱯᱮᱭᱟ, ᱪᱮᱫᱟᱜ ᱟᱹᱛᱩ ᱨᱤᱱ ᱦᱚᱲ ᱟᱵᱚ ᱥᱟᱞᱟᱜ ᱵᱟᱠᱚ ᱜᱟᱛᱮᱜ ᱠᱟᱱᱟ? ᱟᱹᱛᱩ ᱨᱤᱱ ᱫᱚ ᱵᱟᱠᱚ ᱵᱤᱨᱳᱫᱷᱮᱜᱼᱟ, ᱞᱮᱠᱤᱱ ᱜᱟᱛᱮ ᱦᱚᱸ ᱛᱚ ᱵᱟᱠᱚ ᱜᱟᱛᱮᱜ ᱠᱟᱱᱟ, ᱥᱟᱯᱳᱨᱴ ᱦᱚᱸ ᱵᱟᱠᱚ ᱥᱟᱯᱳᱨᱴᱮᱜᱼᱟ᱾ ᱟᱫᱚ ᱚᱱᱟ ᱠᱟᱛᱷᱟ ᱟᱯᱮ ᱵᱩᱡᱷᱟᱹᱣ ᱫᱚᱨᱠᱟᱨ᱾ ᱟᱹᱛᱩ ᱨᱤᱱᱤᱡ ᱥᱟᱫᱷᱟᱨᱚᱱ ᱦᱚᱲ ᱪᱮ ᱟᱯᱮ ᱦᱚᱸ ᱡᱚᱠᱷᱚᱱ ᱜᱮ ᱯᱚᱨᱤᱵᱟᱨ ᱯᱮ ᱵᱮᱱᱟᱣᱟ, ᱵᱟᱹᱦᱩ ᱯᱮ ᱟᱹᱜᱩᱭᱮᱭᱟ, ᱜᱤᱫᱽᱨᱟᱹ ᱯᱤᱫᱽᱨᱟᱹ ᱯᱮ ᱡᱚᱱᱚᱢ ᱠᱚᱣᱟ, ᱤᱱᱟᱹᱠᱷᱟᱱ ᱚᱱᱟᱜᱮ ᱞᱤᱰᱟᱨᱥᱤᱯ᱾ ᱯᱚᱨᱤᱵᱟᱨᱮᱢ ᱵᱮᱱᱟᱣ ᱠᱮᱜᱼᱟ, ᱢᱟᱱᱮ ᱫᱟᱭᱤᱛᱛᱚᱢ ᱦᱟᱛᱟᱣ ᱠᱮᱜᱼᱟ, ᱜᱤᱫᱽᱨᱟᱹ ᱠᱚᱣᱟᱜ ᱡᱚᱢ ᱧᱩ, ᱨᱟᱱ ᱢᱩᱨᱜᱟᱹᱱ, ᱥᱠᱩᱞ ᱵᱷᱮᱡᱟ ᱨᱮᱭᱟᱜ ᱠᱷᱚᱨᱪᱟ, ᱟᱨ ᱜᱤᱫᱽᱨᱟᱹ ᱠᱚᱠᱚ ᱫᱟᱞ ᱛᱚᱞ ᱠᱚ ᱠᱷᱟᱱ ᱦᱟᱦᱟᱜ ᱮᱢ ᱢᱮᱱᱟ᱾ ᱛᱚ ᱯᱚᱨᱤᱵᱟᱨᱮᱢ ᱫᱩᱞᱟᱹᱲ ᱛᱮ ᱚᱴᱳᱢᱮᱴᱤᱠ ᱞᱤᱰᱟᱨ ᱠᱟᱱᱟ ᱵᱚ ᱡᱮᱛᱮ ᱦᱚᱲ, ᱯᱚᱨᱤᱵᱟᱨ ᱨᱤᱱ ᱞᱤᱰᱟᱨ᱾ ᱞᱮᱠᱤᱱ ᱥᱚᱢᱟᱡᱽ ᱫᱚ ᱵᱟᱵᱚ ᱫᱩᱞᱟᱹᱲ ᱛᱮ ᱥᱚᱢᱟᱡᱽ ᱞᱟᱹᱜᱤᱫ ᱴᱟᱭᱤᱢ ᱵᱟᱹᱱᱩᱜᱼᱟ᱾ ᱴᱟᱭᱤᱢ ᱱᱟᱦᱟᱜ ᱤᱧ ᱧᱟᱢ ᱠᱷᱟᱱᱤᱧ ᱠᱟᱹᱢᱤᱭᱟ, ᱟᱨ ᱵᱟᱝᱠᱷᱟᱱ ᱫᱚ ᱮᱠᱞᱟ ᱜᱮ ᱞᱟᱢᱴᱟᱢ ᱫᱟᱬᱟ ᱡᱚᱝ ᱠᱟᱱᱟ᱾ ᱥᱮᱸᱜᱮᱞ ᱨᱤᱱ ᱱᱮᱛᱟ ᱠᱚᱣᱟᱜ ᱠᱟᱛᱷᱟ ᱟᱯᱮᱧ ᱵᱩᱡᱷᱟᱹᱣᱮᱫ ᱯᱮᱭᱟ᱾ ᱟᱯᱮ ᱡᱮᱛᱮ ᱯᱮ ᱞᱤᱰᱟᱨ ᱠᱟᱱᱟ, ᱞᱮᱠᱤᱱ ᱮᱠᱞᱟ ᱮᱠᱞᱟ ᱯᱮ ᱫᱟᱬᱟᱱ ᱠᱟᱱᱟ᱾ ᱟᱨ ᱯᱚᱨᱤᱵᱟᱨ ᱨᱮᱭᱟᱜ ᱫᱟᱭᱤᱛᱛᱚ ᱞᱟᱹᱜᱤᱫ ᱫᱚ ᱞᱤᱰᱟᱨ, ᱥᱚᱢᱟᱡᱟᱜ ᱫᱟᱭᱤᱛᱛᱚ ᱞᱟᱹᱜᱤᱫ ᱫᱚ ᱞᱤᱰᱟᱨ ᱫᱚᱯᱮ ᱵᱟᱝ ᱠᱟᱱᱟ᱾ ᱤᱱᱟᱹᱠᱷᱟᱱ ᱪᱮᱫ ᱪᱤᱠᱟᱹᱜ ᱠᱟᱱᱟ? ᱢᱮᱱᱟᱜ ᱯᱮ ᱜᱮᱭᱟ 10,000 ᱞᱤᱰᱟᱨ ᱥᱮᱸᱜᱮᱞ ᱨᱮᱱ ᱯᱟᱸᱪ ᱨᱟᱡᱽ ᱨᱮ, ᱞᱮᱠᱤᱱ ᱠᱟᱹᱢᱤ ᱨᱮᱫᱚ ᱵᱟᱹᱱᱩᱜ ᱯᱮᱭᱟ᱾ ᱞᱮᱠᱤᱱ ᱯᱚᱨᱤᱵᱟᱨ ᱨᱮᱭᱟᱜ ᱞᱤᱰᱟᱨᱥᱤᱯ ᱮᱢ ᱦᱟᱛᱟᱣ ᱟᱠᱟᱫᱼᱟ, ᱢᱟᱱᱮ ᱫᱤᱱ ᱜᱮ ᱠᱟᱹᱢᱤ ᱦᱩᱭ ᱟᱢᱟ, ᱠᱟᱨᱚᱱ ᱫᱤᱱ ᱜᱮ ᱫᱟᱠᱟ ᱡᱚᱢ ᱦᱩᱭᱩᱜ ᱠᱟᱱᱟ᱾ ᱟᱫᱚ ᱱᱚᱣᱟ ᱠᱟᱱᱟ ᱯᱟᱹᱦᱤᱞᱟᱹ ᱠᱟᱛᱷᱟ᱾ ᱟᱫᱚ ᱪᱮᱫᱟᱜ ᱟᱯᱮ ᱯᱚᱨᱤᱵᱟᱨ ᱞᱟᱹᱜᱤᱫ ᱥᱚᱢᱚᱭ ᱯᱮ ᱚᱰᱚᱠ ᱫᱟᱲᱮᱭᱟᱜ ᱠᱟᱱᱟ, ᱥᱚᱢᱟᱡᱽ ᱞᱟᱹᱜᱤᱫ ᱛᱷᱚᱲᱟ ᱥᱚᱢᱚᱭ ᱯᱮ ᱚᱰᱚᱠ? ᱟᱫᱚ ᱤᱧ ᱱᱚᱣᱟᱧ ᱧᱮᱞ ᱠᱮᱜᱼᱟ, ᱢᱟᱨᱟᱝ ᱞᱤᱰᱟᱨ ᱦᱚᱸ ᱚᱱᱠᱟ ᱜᱮ, ᱦᱩᱰᱤᱧ ᱞᱤᱰᱟᱨ ᱦᱚᱸ ᱚᱱᱠᱟ ᱜᱮ᱾ ᱟᱨᱦᱚᱸ ᱟᱹᱫᱤᱵᱟᱹᱥᱤ ᱥᱟᱱᱛᱟᱞ ᱫᱚ ᱟᱡᱟᱜ ᱞᱟᱡ ᱟᱨ ᱯᱚᱨᱤᱵᱟᱨ ᱞᱟᱹᱜᱤᱫ ᱫᱚᱭ ᱠᱷᱟᱴᱟᱜᱼᱟ, ᱠᱟᱹᱢᱤᱭᱟᱭ, ᱥᱚᱢᱚᱭᱮ ᱮᱢᱟ᱾ ᱡᱮᱛᱮ ᱦᱚᱲ ᱞᱟᱹᱜᱤᱫ ᱫᱚᱭ ᱢᱮᱱᱟ, "ᱟᱪᱪᱷᱟ ᱢᱟ ᱱᱟᱦᱟᱜ, ᱤᱧ ᱫᱚ ᱢᱤᱱᱟᱹᱧ ᱜᱮᱭᱟ ᱟᱯᱮ ᱥᱟᱞᱟᱜ᱾" ᱩᱱᱤ ᱛᱟᱭᱚᱢ ᱥᱮᱫ ᱜᱮ ᱥᱮᱱᱚᱜᱼᱟᱭ᱾ ᱚᱱᱟ ᱡᱤᱢᱟᱹ ᱨᱮᱭᱟᱜ ᱠᱟᱛᱷᱟ ᱨᱟᱠᱟᱵᱼᱟ ᱛᱚ, ᱚᱸᱰᱮ ᱥᱚᱢᱚᱭ ᱮᱢᱚᱜ ᱦᱩᱭᱩᱜᱼᱟ, ᱯᱩᱭᱥᱟᱹ ᱠᱷᱚᱨᱪᱟ ᱦᱩᱭᱩᱜᱼᱟ, ᱦᱚᱲ ᱠᱚ ᱵᱩᱡᱷᱟᱹᱣ ᱦᱩᱭᱩᱜᱼᱟ, ᱨᱚᱯᱚᱜ ᱦᱩᱭᱩᱜᱼᱟ, "ᱟᱪᱪᱷᱟ ᱢᱟ ᱱᱟᱦᱟᱜ ᱢᱤᱱᱟᱹᱧ ᱜᱮᱭᱟ᱾" ᱟᱨ ᱱᱚᱣᱟ ᱠᱟᱨᱚᱱ ᱛᱮ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮ ᱩᱱᱟᱹᱜ ᱰᱷᱮᱨ ᱚᱞᱚᱜ ᱯᱟᱲᱦᱟᱜ ᱥᱴᱩᱰᱮᱱᱴ ᱢᱮᱱᱟᱜ ᱠᱚᱣᱟ, ᱪᱟᱹᱠᱨᱤ ᱡᱤᱵᱤ ᱢᱮᱱᱟᱜ ᱠᱚᱣᱟ, ᱰᱟᱠᱛᱟᱨ, ᱤᱧᱡᱤᱱᱤᱭᱟᱨ, ᱚᱯᱷᱤᱥᱟᱨ, ᱯᱨᱚᱯᱷᱮᱥᱟᱨ, ᱩᱠᱤᱞ ᱠᱚ ᱢᱮᱱᱟᱜ ᱠᱚᱣᱟ᱾ ᱥᱚᱢᱟᱡᱽ ᱞᱟᱹᱜᱤᱫ ᱢᱟ ᱵᱟᱠᱚ ᱢᱮᱱ ᱫᱟᱲᱮᱭᱟᱫᱼᱟ ᱪᱮ ᱰᱟᱸᱰᱚᱢ ᱠᱚᱫᱚ ᱵᱚ ᱵᱚᱱᱫᱚᱭᱟ, ᱦᱚᱲ ᱵᱟᱵᱚ ᱵᱟᱲ ᱪᱮ ᱵᱟᱨᱚᱱ ᱠᱚᱣᱟ, ᱰᱟᱹᱱ ᱧᱩᱛᱩᱢ ᱛᱮ ᱱᱤᱨᱫᱳᱥ ᱵᱟᱵᱚ ᱜᱚᱡ ᱠᱚᱣᱟ, ᱵᱷᱳᱴ ᱠᱚ ᱦᱟᱺᱰᱤ ᱠᱚᱛᱮ ᱵᱟᱵᱚ ᱟᱹᱠᱷᱨᱤᱧᱟ, ᱢᱚᱦᱤᱞᱟ ᱠᱚᱣᱟᱜ ᱡᱟᱦᱟᱸ ᱢᱟᱱ ᱥᱚᱱᱢᱟᱱ ᱚᱫᱷᱤᱠᱟᱨ ᱵᱚ ᱮᱢᱟ ᱠᱚᱣᱟ᱾ ᱪᱤᱞᱤ ᱦᱚᱸ ᱱᱤᱛ ᱦᱟᱹᱵᱤᱡ ᱵᱟᱠᱚ ᱨᱚᱲ ᱟᱠᱟᱫᱼᱟ᱾ ᱵᱟᱠᱚ ᱨᱚᱲᱟ, ᱩᱱᱠᱩᱣᱟᱜ ᱫᱚ ᱥᱚᱢᱟᱡᱽ ᱥᱟᱞᱟᱜ ᱠᱳᱭ ᱞᱮᱱᱟ ᱫᱮᱱᱟ ᱵᱟᱹᱱᱩᱜᱼᱟ᱾ ᱥᱟᱞᱠᱷᱟᱱ ᱢᱩᱨᱢᱩᱣᱟᱜ ᱞᱮᱱᱟ ᱫᱮᱱᱟ ᱢᱮᱱᱟᱜᱼᱟ, ᱚᱱᱟᱛᱮ ᱠᱩᱬᱵᱤ ᱠᱚᱣᱟᱜ ᱠᱷᱤᱞᱟᱯ ᱨᱮᱦᱚᱸ ᱥᱟᱞᱠᱷᱟᱱ ᱢᱩᱨᱢᱩᱭ ᱨᱚᱲᱮᱫᱼᱟ᱾ ᱟᱨ ᱢᱚᱭᱩᱨᱵᱷᱚᱸᱡᱽ ᱩᱲᱤᱥᱥᱟ ᱨᱮ ᱠᱩᱬᱵᱤ ᱠᱚ ᱥᱟᱞᱠᱷᱟᱱ ᱢᱩᱨᱢᱩ ᱠᱷᱤᱞᱟᱯ ᱨᱮᱠᱚ ᱠᱮᱥ ᱟᱠᱟᱫᱼᱟ᱾ ᱥᱟᱞᱠᱷᱟᱱ ᱢᱩᱨᱢᱩ ᱠᱮ ᱡᱟᱭᱮᱱ ᱠᱚᱣᱟᱜ ᱠᱷᱤᱞᱟᱯ ᱨᱮ ᱨᱚᱲ ᱠᱮᱜᱼᱟᱭ ᱡᱮ ᱯᱟᱨᱟᱥᱱᱟᱛᱷ ᱵᱩᱨᱩ, ᱢᱟᱨᱟᱝ ᱵᱩᱨᱩ ᱨᱮ ᱡᱟᱭᱮᱱ ᱠᱚᱣᱟᱜ ᱢᱚᱱᱫᱤᱨ ᱠᱚᱞᱮ ᱨᱟᱹᱯᱩᱫᱟ᱾ ᱡᱟᱭᱮᱱ ᱠᱚᱦᱚᱸ ᱤᱧᱟᱹᱜ ᱠᱷᱤᱞᱟᱯ ᱨᱮ ᱫᱤᱞᱞᱤ ᱨᱮᱠᱚ ᱠᱮᱥ ᱠᱮᱜᱼᱟ᱾ ᱪᱮᱫᱟᱜ ᱥᱤᱵᱩ ᱥᱚᱨᱮᱱ ᱠᱷᱤᱞᱟᱯ ᱨᱮ ᱵᱟᱠᱚ ᱠᱮᱥ ᱞᱟᱜᱼᱟ? ᱠᱟᱛᱷᱟ ᱯᱮ ᱵᱩᱡᱷᱟᱹᱣᱮᱫᱼᱟ? ᱫᱤᱠᱩ ᱫᱚᱠᱚ ᱧᱮᱞ ᱩᱨᱩᱢ ᱟᱠᱟᱫᱤᱧᱟ, ᱱᱩᱭ ᱜᱮ ᱢᱤᱫᱴᱟᱝ ᱟᱹᱫᱤᱵᱟᱹᱥᱤ ᱱᱮᱛᱟ ᱠᱟᱱᱟᱭ, ᱥᱟᱹᱨᱤ ᱞᱟᱲᱟᱣᱱᱟ ᱨᱮ ᱢᱮᱱᱟᱭᱟ᱾ ᱟᱫᱚ ᱟᱵᱚᱨᱤᱱ ᱦᱚᱲ ᱫᱚ ᱥᱟᱹᱨᱤᱭᱟᱜ ᱟᱨ ᱮᱲᱮᱭᱟᱜ, ᱵᱮᱥᱟᱜ ᱟᱨ ᱵᱟᱹᱲᱤᱡᱟᱜ ᱥᱟᱞᱟ ᱵᱟᱪᱷᱟᱣ ᱜᱮᱛᱚ ᱵᱟᱵᱚ ᱵᱟᱰᱟᱭ ᱞᱟᱜᱼᱟ᱾ ᱚᱱᱟ ᱨᱮᱭᱟᱜ ᱜᱟᱞᱢᱟᱨᱟᱣ ᱜᱮ ᱟᱹᱛᱩ ᱨᱮ ᱵᱟᱹᱱᱩᱜᱼᱟ᱾